उधर मत जाओ, उधर आदिवासी लोग को क्या खिला रहा है यार? अरे खिला रहा है, पोल्ट्री सब खिला रहा है, पोल्ट्री मीट खिला रहा है, हट, उधर नहीं जाएंगे, इधर खाएंगे, हम लोग के लिए इधर है, हम लोग के लिए अच्छा व्यवस्था है। ᱚᱸᱰᱮ ᱜᱮᱯᱮ ᱵᱩᱡᱷᱟᱹᱣ ᱦᱚᱪᱚ ᱠᱮᱫ ᱠᱚᱣᱟ ᱡᱮ ᱩᱱᱠᱩ ᱛᱤᱱᱟᱹᱜ ᱞᱟᱹᱴᱩ ᱜᱮᱭᱟ ᱠᱚ ᱟᱵᱚ ᱴᱷᱮᱱ, ᱩᱱᱠᱩ ᱟᱨᱜᱮ ᱩᱪ ᱱᱤᱪ ᱨᱮᱱᱟᱜ ᱡᱟᱦᱟᱸ ᱥᱚᱢᱟᱡᱽ ᱨᱮ ᱵᱷᱟᱵᱽᱱᱟ ᱢᱮᱱᱟᱜᱼᱟ, ᱚᱱᱟ ᱟᱨᱦᱚᱸ ᱠᱚ ᱫᱚᱦᱚᱭᱟ᱾ ᱪᱷᱩᱣᱟᱪᱷᱩᱛ ᱨᱮᱱᱟᱜ ᱡᱟᱦᱟᱸ ᱦᱮᱣᱟ ᱢᱮᱱᱟᱜᱼᱟ, ᱚᱱᱟ ᱟᱨᱦᱚᱸ ᱠᱚ ᱫᱚᱦᱚᱭᱟ᱾ ᱪᱮᱫᱟᱜ ᱥᱮ ᱟᱠᱚ ᱟᱹᱰᱤ ᱞᱟᱹᱴᱩ ᱠᱚ ᱚᱸᱰᱮ ᱠᱚ ᱞᱮᱠᱷᱟᱜ ᱟᱠᱚ, ᱛᱟᱭᱚᱢ ᱛᱮᱦᱚᱸ ᱩᱱᱠᱩ ᱞᱟᱹᱴᱩ ᱠᱚ ᱞᱮᱠᱷᱟᱜᱼᱟ᱾ ᱪᱮᱫᱟᱜ ᱥᱮ ᱩᱱᱠᱩ ᱞᱟᱹᱴᱩᱢ ᱞᱮᱠᱷᱟ ᱠᱮᱫ ᱠᱚᱣᱟ, ᱛᱚᱵᱮ ᱛᱚᱢ ᱡᱚᱢ ᱦᱚᱪᱚ ᱠᱮᱫ ᱠᱚᱣᱟ ᱟᱢ ᱫᱚ, ᱢᱮᱨᱚᱢ ᱠᱟᱹᱥᱤ ᱡᱤᱞᱮᱢ ᱡᱚᱢ ᱦᱚᱪᱚ ᱠᱮᱫ ᱠᱚᱣᱟ᱾ ᱛᱚ ᱚᱱᱟ ᱤᱭᱟᱹᱛᱮ ᱤᱧ ᱢᱮᱛᱟ ᱯᱮᱭᱟ, ᱡᱟᱦᱟᱸ ᱛᱤᱱᱟᱹᱜ ᱜᱮ ᱠᱤᱥᱟᱹᱬ ᱦᱚᱲ ᱠᱟᱱ ᱛᱟᱵᱚᱱᱟᱯᱮ, ᱡᱩᱫᱤ ᱟᱯᱮ ᱴᱷᱮᱱ ᱫᱚᱢ ᱢᱮᱱᱟᱜᱼᱟ, ᱛᱚ ᱡᱚᱛᱚ ᱦᱚᱲ ᱜᱮ ᱢᱤᱫ ᱜᱮ ᱡᱚᱢ ᱦᱚᱪᱚ ᱠᱚᱯᱮ᱾ ᱟᱨ ᱡᱩᱫᱤ ᱫᱚᱢ ᱵᱟᱹᱱᱩᱜᱼᱟ, ᱛᱚ ᱯᱳᱞᱴᱨᱤ ᱡᱤᱞ ᱜᱮ ᱡᱚᱢ ᱦᱚᱪᱚ ᱠᱚᱯᱮ ᱡᱚᱛᱚ ᱦᱚᱲ ᱜᱮ᱾ ᱫᱤᱠᱩ ᱯᱮᱲᱟ ᱞᱟᱹᱜᱤᱫ ᱫᱚ ᱢᱮᱨᱚᱢ ᱠᱟᱹᱥᱤ ᱡᱤᱞ, ᱟᱨ ᱟᱵᱚ ᱥᱟᱱᱛᱟᱲ ᱯᱮᱲᱟ ᱞᱟᱹᱜᱤᱫ ᱫᱚ, ᱟᱯᱱᱟᱨ ᱟᱥᱚᱞ ᱯᱮᱲᱟ ᱞᱟᱹᱜᱤᱫ ᱫᱚ, ᱟᱹᱛᱩ ᱯᱮᱲᱟ ᱞᱟᱹᱜᱤᱫ ᱫᱚ ᱯᱳᱞᱴᱨᱤ ᱡᱤᱞ ᱢᱤᱫᱴᱮᱱ ᱵᱟᱯᱞᱟ ᱨᱮ, ᱟᱨ ᱫᱤᱠᱩ ᱯᱮᱲᱟ ᱞᱟᱹᱜᱤᱫ ᱫᱚ ᱡᱩᱫᱟᱹᱛᱮ ᱯᱮᱱᱰᱮᱞ, ᱟᱨ ᱚᱱᱟ ᱦᱚᱸ ᱥᱯᱮᱥᱟᱞ ᱯᱮᱱᱰᱮᱞ, ᱟᱨ ᱦᱚᱲ ᱯᱮᱲᱟ ᱞᱟᱹᱜᱤᱫ ᱫᱚ ᱮᱱᱠᱟ ᱜᱮ ᱯᱮᱱᱰᱮᱞ᱾ ᱛᱚ ᱱᱚᱜᱼᱚ ᱱᱚᱝᱠᱟ ᱟᱹᱰᱤᱜᱟᱱ ᱴᱷᱮᱡ ᱤᱧ ᱧᱮᱞ ᱠᱮᱜᱼᱟ᱾ ᱜᱟᱛᱮ ᱠᱚ, ᱛᱷᱚᱲᱟ ᱫᱤᱱ ᱞᱟᱦᱟ ᱦᱟᱸᱜ ᱤᱧ ᱵᱟᱯᱞᱟ ᱵᱷᱤᱰᱤᱭᱳ ᱥᱩᱴ ᱨᱮᱧ ᱛᱟᱦᱮᱸ ᱠᱟᱱᱟ, ᱚᱱᱟ ᱠᱷᱟᱹᱛᱤᱨ ᱛᱮ ᱵᱷᱤᱰᱤᱭᱳ ᱠᱚ ᱵᱟᱝ ᱦᱤᱡᱩᱜ ᱠᱟᱱ ᱛᱟᱦᱮᱱᱟ᱾ ᱛᱚ ᱟᱹᱰᱤᱜᱟᱱ ᱴᱷᱮᱡ ᱦᱟᱸᱜ ᱵᱮᱥ ᱜᱤᱧ ᱧᱮᱞ ᱠᱮᱜᱼᱟ ᱟᱵᱚ ᱟᱹᱫᱤᱵᱟᱹᱥᱤᱭᱟᱜ ᱵᱟᱯᱞᱟ ᱨᱮ ᱦᱟᱸᱜ ᱡᱚᱢ ᱧᱩ ᱯᱟᱦᱴᱟ ᱥᱮᱱᱟᱜ ᱤᱧ ᱢᱮᱱᱮᱫᱼᱟ, ᱮᱴᱟᱜ ᱯᱟᱦᱴᱟ ᱨᱮᱱᱟᱜ ᱫᱚ ᱵᱟᱹᱧ ᱢᱮᱱᱮᱫᱼᱟ᱾ ᱛᱚ ᱟᱹᱰᱤᱜᱟᱱ ᱴᱷᱮᱡ ᱫᱚ ᱡᱩᱫᱤ ᱟᱠᱚᱣᱟᱜ ᱠᱷᱮᱢᱟᱛᱟ ᱢᱮᱱᱟᱜᱼᱟ ᱡᱮ ᱩᱱᱠᱩ ᱯᱳᱞᱴᱨᱤ ᱥᱤᱢ ᱡᱤᱞ ᱠᱚ ᱡᱚᱢ ᱦᱚᱪᱚ ᱠᱮᱫ ᱠᱚᱣᱟ, ᱛᱚ ᱡᱚᱛᱚ ᱦᱚᱲ ᱜᱮᱠᱚ ᱡᱚᱢ ᱦᱚᱪᱚ ᱠᱮᱫ ᱠᱚᱣᱟ, ᱮᱱᱠᱟ ᱜᱮᱠᱚ ᱡᱚᱢ ᱦᱚᱪᱚ ᱠᱮᱫ ᱠᱚᱣᱟ᱾ ᱟᱨ ᱡᱩᱫᱤ ᱡᱟᱦᱟᱸᱭ ᱴᱷᱮᱡ ᱩᱱᱟᱹᱜ ᱠᱚᱣᱟᱜ ᱪᱷᱟᱢᱚᱛᱟ ᱛᱟᱦᱮᱸᱭᱮᱱᱟ ᱡᱮ ᱤᱧ ᱫᱚ ᱢᱮᱨᱚᱢ ᱠᱟᱹᱥᱤ ᱡᱤᱞᱤᱧ ᱡᱚᱢ ᱦᱚᱪᱚ ᱠᱚᱣᱟ, ᱛᱚ ᱚᱸᱰᱮ ᱫᱚ ᱢᱮᱨᱚᱢ ᱠᱟᱹᱥᱤ ᱡᱤᱞ ᱠᱚ ᱡᱚᱢ ᱦᱚᱪᱚ ᱠᱮᱫ ᱠᱚᱣᱟ᱾ ᱢᱮᱱᱠᱷᱟᱱ ᱟᱭᱢᱟ ᱴᱷᱮᱡ ᱱᱚᱝᱠᱟᱧ ᱧᱮᱞ ᱠᱮᱜᱼᱟ, ᱡᱟᱦᱟᱸ ᱨᱮᱫᱚ ᱦᱟᱸᱜ ᱫᱤᱠᱩ ᱯᱮᱲᱟ ᱞᱟᱹᱜᱤᱫ ᱫᱚ ᱡᱩᱫᱟᱹ ᱛᱮᱠᱚ ᱵᱮᱵᱚᱥᱛᱷᱟ ᱟᱠᱟᱫᱼᱟ, ᱥᱯᱮᱥᱟᱞ ᱠᱚ ᱵᱮᱵᱚᱥᱛᱷᱟ ᱟᱠᱟᱫᱼᱟ, ᱚᱱᱟ ᱦᱚᱸ ᱢᱮᱨᱚᱢ ᱠᱟᱹᱥᱤ ᱡᱤᱞ᱾ ᱟᱨ ᱯᱮ ᱵᱩᱡᱷᱟᱹᱣᱮᱫ ᱜᱮᱭᱟ ᱢᱮᱨᱚᱢ ᱠᱟᱹᱥᱤ ᱡᱤᱞ ᱨᱮᱱᱟᱜ ᱫᱟᱢ ᱫᱚ ᱛᱤᱱᱟᱹᱜ ᱢᱮᱱᱟᱜᱼᱟ᱾ ᱢᱮᱨᱚᱢ ᱠᱟᱹᱥᱤ ᱡᱤᱞ ᱨᱮᱱᱟᱜ ᱫᱟᱢ ᱫᱚ ᱱᱤᱛ 600 ᱠᱷᱚᱱ 700 ᱴᱟᱠᱟ, 800 ᱴᱟᱠᱟ ᱠᱤᱞᱳ ᱱᱤᱛᱚᱜ ᱥᱮᱱᱚᱜ ᱠᱟᱱᱟ᱾ ᱟᱨ ᱯᱳᱞᱴᱨᱤ ᱥᱤᱢ ᱡᱤᱞ ᱨᱮᱱᱟᱜ ᱫᱟᱢ ᱫᱚ ᱡᱩᱫᱤ ᱜᱮᱫ ᱠᱟᱛᱮᱢ ᱦᱟᱛᱟᱣ ᱠᱷᱟᱱ 200 ᱴᱟᱠᱟ, ᱟᱨ ᱡᱩᱫᱤ ᱮᱱᱠᱟ ᱜᱮ ᱡᱩᱫᱤᱢ ᱦᱟᱛᱟᱣ ᱠᱷᱟᱱ, ᱮᱠᱮᱱ ᱡᱩᱫᱤ ᱡᱤᱣᱮᱫ ᱛᱮ ᱡᱩᱫᱤᱢ ᱦᱟᱛᱟᱣ ᱠᱚ ᱠᱷᱟᱱ 150 ᱴᱟᱠᱟ, ᱟᱨ ᱠᱷᱟᱡ ᱚᱱᱟ ᱠᱷᱚᱡ ᱠᱚᱢ ᱜᱮ᱾ ᱛᱚᱵᱮ ᱵᱩᱡᱷᱟᱹᱣ ᱯᱮ ᱡᱮ ᱱᱩᱠᱩ ᱠᱚ ᱦᱚᱲ, ᱟᱨ ᱟᱥᱚᱠᱟᱭᱛᱮ ᱚᱱᱠᱟᱱ ᱠᱚᱜᱮᱧ ᱧᱮᱞ ᱠᱮᱫ ᱠᱚᱣᱟ, ᱡᱟᱛ ᱩᱱᱤ ᱵᱟᱝᱠᱷᱟᱱ ᱫᱚ ᱩᱱᱤ ᱢᱩᱠᱷᱤᱭᱟᱹ ᱠᱟᱱᱟᱭ, ᱟᱨ ᱵᱟᱝᱠᱷᱟᱱ ᱫᱚ ᱩᱱᱤ ᱡᱟᱦᱟᱱᱟᱜ ᱥᱮᱬᱟ ᱦᱚᱲᱮ ᱛᱮᱭᱟᱨ ᱟᱠᱟᱱᱟ ᱴᱟᱠᱟ ᱯᱩᱭᱥᱟᱹ ᱛᱮ, ᱟᱨ ᱵᱟᱝᱠᱷᱟᱱ ᱫᱚ ᱩᱱᱤ ᱵᱤᱡᱽᱱᱮᱥ ᱟᱭ, ᱟᱨ ᱵᱟᱝᱠᱷᱟᱱ ᱫᱚ ᱪᱟᱹᱠᱨᱤ ᱠᱟᱱᱟ᱾ ᱚᱱᱠᱟᱱ ᱠᱚ ᱦᱚᱲ ᱜᱮ ᱡᱮ ᱚᱱᱮ ᱚᱱᱠᱟ ᱡᱮ ᱟᱵᱚ ᱦᱚᱲ ᱦᱚᱯᱚᱱᱟᱜ ᱫᱚ, ᱟᱵᱚᱨᱮᱱ ᱟᱥᱚᱞ ᱯᱮᱲᱟᱣᱟᱜ ᱫᱚ ᱵᱷᱮᱞᱩ ᱚᱸᱰᱮ ᱠᱚ ᱠᱚᱢ ᱠᱮᱜᱼᱟ ᱠᱚ ᱟᱨ ᱫᱤᱠᱩ ᱯᱮᱲᱟᱣᱟᱜ ᱫᱚ ᱵᱷᱮᱞᱩ ᱠᱚ ᱵᱟᱹᱲᱛᱤ ᱠᱮᱜᱼᱟ ᱠᱚ᱾ ᱢᱟᱱᱮ ᱫᱤᱠᱩ ᱯᱮᱲᱟ ᱚᱸᱰᱮ ᱱᱚᱝᱠᱟ ᱠᱚ ᱵᱩᱡᱷᱟᱹᱣ ᱠᱮᱜᱼᱟ ᱡᱮ ᱟᱠᱚ ᱫᱚ ᱟᱹᱰᱤ ᱥᱮᱬᱟ ᱜᱮᱭᱟ ᱠᱚ ᱢᱮᱱᱛᱮ᱾ ᱚᱱᱟ ᱛᱮᱜᱮ ᱛᱚ ᱡᱮ ᱩᱱᱠᱩ ᱞᱟᱹᱜᱤᱫ ᱫᱚ ᱡᱩᱫᱟᱹ ᱛᱮᱠᱚ ᱵᱮᱵᱚᱥᱛᱷᱟ ᱠᱮᱜᱼᱟ, ᱚᱱᱟ ᱦᱚᱸ ᱢᱮᱨᱚᱢ ᱠᱟᱹᱥᱤ ᱡᱤᱞ, ᱟᱨ ᱟᱹᱫᱤᱵᱟᱹᱥᱤ ᱞᱟᱹᱜᱤᱫ ᱫᱚ ᱚᱱᱮ ᱦᱟᱸᱜ ᱯᱳᱞᱴᱨᱤ ᱥᱤᱢ ᱡᱤᱞ᱾ ᱛᱚ ᱱᱚᱰᱮ ᱜᱮ ᱟᱵᱚ ᱠᱚ ᱞᱟᱛᱟᱨ ᱠᱮᱫ ᱵᱚᱱᱟ, ᱟᱵᱚᱨᱮᱱ ᱦᱚᱲ ᱜᱮ ᱟᱵᱚ ᱠᱚ ᱞᱟᱛᱟᱨ ᱠᱮᱫ ᱵᱚᱱᱟ᱾ ᱩᱱᱠᱩ ᱱᱚᱰᱮ ᱱᱚᱣᱟ ᱠᱚ ᱫᱮᱠᱷᱟᱣ ᱠᱮᱜᱼᱟ ᱡᱮ ᱟᱵᱚ ᱦᱚᱲ ᱫᱚ ᱩᱱᱠᱩ ᱞᱟᱹᱜᱤᱫ ᱵᱚᱱ, ᱢᱟᱱᱮ ᱠᱚᱢ ᱜᱮᱭᱟ ᱵᱚᱱ, ᱢᱟᱱᱮ ᱵᱷᱮᱞᱩ ᱨᱮᱵᱚᱱ ᱠᱚᱢ ᱜᱮᱭᱟ᱾ ᱟᱵᱚ ᱦᱚᱲ ᱫᱚ ᱩᱱᱠᱩ ᱞᱟᱹᱜᱤᱫ ᱫᱚ ᱵᱷᱮᱞᱩᱣᱟᱱ ᱫᱚ ᱵᱟᱝ ᱠᱟᱱᱟ ᱵᱚᱱ᱾ ᱟᱡ ᱠᱟᱠᱟ ᱨᱮᱱ ᱠᱚᱲᱟ ᱠᱟᱱ ᱨᱮᱦᱚᱸᱢ, ᱟᱢ ᱫᱚ ᱫᱤᱠᱩ ᱠᱷᱚᱱ ᱫᱚ ᱟᱢ ᱫᱚ ᱠᱚᱢ ᱜᱮ ᱵᱷᱮᱞᱩᱣᱟᱢ ᱠᱟᱱᱟ᱾ ᱟᱡ ᱢᱟᱢᱟ ᱨᱮᱱ ᱠᱚᱲᱟ ᱠᱟᱱ ᱨᱮᱦᱚᱸ ᱠᱚᱢ ᱜᱮ ᱵᱷᱮᱞᱩᱣᱟᱢ ᱠᱟᱱᱟ, ᱟᱨ ᱡᱟᱦᱟᱱᱤᱡ ᱠᱟᱱ ᱜᱮ ᱟᱢ ᱫᱚ ᱠᱚᱢ ᱜᱮ ᱵᱷᱮᱞᱩᱣᱟᱢ ᱠᱟᱱᱟ᱾ ᱟᱢ ᱟᱹᱛᱩ ᱦᱚᱲ ᱠᱟᱱ ᱨᱮᱦᱚᱸᱢ, ᱡᱟᱦᱟᱸᱭ ᱫᱚ ᱥᱟᱱᱟᱢ ᱥᱚᱢᱚᱭ ᱵᱩᱞᱩᱝ ᱢᱟᱹᱨᱤᱪ ᱟᱢ ᱴᱷᱮᱡ ᱮ ᱠᱷᱚᱡᱚᱜᱼᱟ ᱥᱮ ᱟᱢ ᱦᱚᱸ ᱩᱱᱤ ᱴᱷᱮᱡ ᱮᱢ ᱠᱷᱚᱡᱚᱜᱼᱟ, ᱥᱮ ᱡᱟᱦᱟᱱᱟᱜ ᱜᱮ ᱨᱩᱣᱟᱹ ᱦᱟᱹᱥᱩᱨ ᱥᱚᱵ ᱥᱚᱢᱚᱭᱮᱢ ᱜᱚᱲᱚ ᱡᱚᱝᱟᱱᱟ, ᱟᱢ ᱞᱟᱹᱜᱤᱫ ᱫᱚ ᱚᱱᱮ ᱚᱱᱠᱟ ᱠᱚᱢ ᱫᱟᱢ ᱨᱮᱱᱟᱜ ᱡᱤᱞ, ᱢᱟᱱᱮ ᱟᱢ ᱫᱚᱭ ᱱᱤᱥᱲᱟᱹᱣ ᱠᱮᱫ ᱢᱮᱭᱟ᱾ ᱛᱚ ᱱᱚᱜᱼᱚ ᱱᱚᱝᱠᱟ ᱦᱩᱭᱩᱜ ᱠᱟᱱᱟ ᱟᱹᱰᱤᱜᱟᱱ ᱡᱟᱭᱜᱟ ᱨᱮ ᱵᱚᱭᱦᱟ ᱠᱚ᱾ ᱛᱚ ᱱᱚᱣᱟ ᱫᱚ ᱪᱮᱫ ᱞᱮᱠᱟ? ᱱᱚᱣᱟ ᱫᱚ ᱪᱮᱫ ᱵᱮᱥ ᱦᱩᱭᱩᱜ ᱠᱟᱱᱟ? ᱟᱵᱚ ᱵᱚᱱ ᱢᱮᱱ ᱛᱟᱦᱮᱱᱟ ᱡᱮ ᱫᱤᱠᱩ ᱟᱵᱚ ᱴᱷᱮᱱ ᱠᱚ ᱪᱷᱩᱣᱟᱪᱷᱩᱛ ᱛᱟᱦᱮᱱᱟ, ᱟᱵᱚ ᱫᱚ ᱠᱟᱹᱴᱤᱡ ᱠᱚ ᱵᱷᱟᱹᱵᱤ ᱵᱚᱱ ᱛᱟᱦᱮᱱᱟ᱾ ᱛᱚ ᱱᱚᱰᱮ ᱢᱟ ᱟᱵᱚ ᱛᱮᱜᱮ ᱩᱱᱠᱩ ᱥᱮᱬᱟ ᱵᱚᱱ ᱵᱷᱟᱹᱵᱤᱭᱮᱫ ᱠᱚ᱾ ᱦᱮᱸ, ᱱᱚᱣᱟ ᱦᱩᱫᱤᱥ ᱠᱟᱛᱮ ᱦᱚᱸ ᱩᱱᱠᱩ ᱯᱟᱞᱮ ᱠᱚ ᱡᱚᱢ ᱦᱚᱪᱚ ᱟᱠᱟᱫ ᱠᱚᱣᱟ, ᱡᱮ ᱢᱮᱱᱮᱫ ᱠᱚ ᱡᱮ ᱩᱱᱠᱩᱣᱟᱜ ᱵᱟᱯᱞᱟ ᱨᱮᱞᱮ ᱪᱟᱞᱟᱜ ᱠᱟᱱᱟ, ᱛᱚ ᱢᱮᱨᱚᱢ ᱠᱟᱹᱥᱤ ᱡᱤᱞ ᱠᱚ ᱡᱚᱢ ᱦᱚᱪᱚᱭᱮᱫ ᱞᱮᱭᱟ᱾ ᱛᱚ ᱢᱮᱱᱠᱷᱟᱱ ᱤᱧ ᱫᱚ ᱱᱚᱣᱟᱧ ᱢᱮᱱᱟ ᱛᱟᱵᱚᱱᱟ ᱵᱚᱭᱦᱟ, ᱡᱩᱫᱤ ᱡᱟᱦᱟᱸᱭ ᱥᱟᱞᱟᱜ ᱜᱮ ᱜᱟᱛᱮ, ᱪᱟᱦᱮ ᱦᱚᱲ ᱥᱟᱞᱟᱜ ᱯᱮ ᱜᱟᱛᱮ, ᱪᱟᱦᱮ ᱫᱤᱠᱩ ᱥᱟᱞᱟᱜ ᱯᱮ ᱜᱟᱛᱮ, ᱪᱟᱦᱮ ᱢᱩᱥᱞᱟᱹ ᱥᱟᱞᱟᱜ, ᱡᱟᱦᱟᱸᱭ ᱥᱟᱞᱟᱜ ᱜᱮᱯᱮ ᱜᱟᱛᱮ, ᱜᱟᱛᱮ ᱫᱚ ᱚᱱᱟ ᱠᱚ ᱢᱮᱛᱟᱜᱼᱟ ᱡᱟᱦᱟᱸ ᱨᱮᱫᱚ ᱡᱚᱢ ᱧᱩ ᱨᱮᱱᱟᱜ ᱫᱚ ᱦᱟᱸᱜ ᱵᱟᱠᱚ ᱦᱤᱥᱟᱹᱵ ᱵᱟᱹᱠᱤᱭᱟ᱾ ᱩᱱᱤ ᱴᱷᱮᱡ ᱛᱤᱱᱟᱹᱜ ᱢᱮᱱᱟᱜᱼᱟ, ᱩᱱᱤ ᱡᱩᱫᱤ ᱨᱮᱸᱜᱮᱡ ᱜᱮᱭᱟᱭ, ᱛᱚ ᱩᱱᱤ ᱴᱷᱮᱡ ᱛᱤᱱᱟᱹᱜ ᱢᱮᱱᱟᱜᱼᱟ ᱚᱱᱟ ᱜᱮ ᱡᱚᱢ ᱠᱟᱛᱮ ᱟᱢ ᱩᱱᱤ ᱴᱷᱮᱡ ᱠᱷᱚᱡ ᱦᱤᱡᱩᱜ ᱢᱮ, ᱟᱨ ᱟᱢ ᱴᱷᱮᱡ ᱦᱤᱡᱩᱜᱼᱟ ᱛᱚ ᱟᱢ ᱛᱤᱱᱟᱹᱜ ᱢᱮᱱᱟᱜ ᱛᱟᱢᱟ ᱚᱱᱟᱢ ᱮᱢᱟᱭᱟ᱾ ᱱᱤᱭᱟᱹ ᱫᱚ ᱵᱟᱝ ᱠᱟᱱᱟ ᱡᱮ ᱟᱢ ᱴᱷᱮᱡ ᱦᱮᱡ ᱮᱱᱟ ᱛᱚ ᱟᱢ ᱡᱩᱫᱤ ᱢᱮᱨᱚᱢ ᱡᱤᱞᱮᱢ ᱡᱚᱢ ᱦᱚᱪᱚ ᱠᱮᱫᱮᱭᱟ ᱛᱚ ᱟᱡ ᱴᱷᱮᱡ ᱮᱢ ᱪᱟᱞᱟᱜᱼᱟ, ᱚᱸᱰᱮ ᱦᱚᱸ ᱩᱱᱤᱢ ᱢᱮᱛᱟᱭᱟ ᱡᱮ ᱢᱮᱨᱚᱢ ᱡᱤᱞ ᱜᱮ ᱡᱚᱢ ᱦᱚᱪᱚᱧ ᱢᱮ᱾ ᱱᱚᱣᱟ ᱫᱚ ᱜᱟᱛᱮ ᱫᱚ ᱵᱟᱠᱚ ᱢᱮᱛᱟᱜᱼᱟ᱾ ᱜᱟᱛᱮ ᱫᱚ ᱚᱱᱟ ᱠᱚ ᱢᱮᱛᱟᱜᱼᱟ ᱡᱟᱦᱟᱸ ᱫᱚ ᱫᱤᱠᱩᱣᱟᱜ ᱡᱟᱦᱟᱸ ᱥᱟᱥᱛᱨᱚ ᱨᱮᱜᱮ ᱢᱮᱱᱟᱜᱼᱟ ᱡᱮ ᱠᱨᱤᱥᱱᱚ ᱥᱩᱫᱟᱢᱟᱣᱟᱜ ᱡᱟᱦᱟᱸ ᱜᱟᱛᱮ ᱛᱟᱦᱮᱸ ᱠᱟᱱᱟ, ᱠᱨᱤᱥᱱᱚ ᱫᱚ ᱢᱤᱫᱴᱮᱱ ᱨᱟᱡᱟᱭ ᱛᱟᱦᱮᱸ ᱠᱟᱱᱟ, ᱢᱟᱨᱟᱝ ᱨᱟᱡᱟᱭ ᱛᱟᱦᱮᱸ ᱠᱟᱱᱟ, ᱟᱨ ᱥᱩᱫᱟᱢᱟ ᱫᱚ ᱢᱤᱫᱴᱮᱱ ᱨᱮᱸᱜᱮᱡ ᱚᱲᱟᱜ ᱨᱮᱱ ᱜᱤᱫᱽᱨᱟᱹᱭ ᱛᱟᱦᱮᱸ ᱠᱟᱱᱟ᱾ ᱵᱟᱱᱟᱨ ᱠᱤᱱ ᱜᱟᱛᱮ ᱞᱮᱱᱟ, ᱦᱩᱰᱤᱧ ᱦᱩᱰᱤᱧ ᱨᱮᱠᱤᱱ ᱜᱟᱛᱮ ᱞᱮᱱᱟ᱾ ᱟᱨ ᱡᱚᱠᱷᱚᱱ ᱠᱤᱱ ᱦᱟᱨᱟᱭᱮᱱᱟ ᱛᱚ ᱩᱱᱤ ᱢᱟ ᱨᱟᱡᱟ ᱚᱲᱟᱜ ᱨᱮᱱ ᱫᱚ ᱩᱱᱤ ᱫᱚ ᱨᱟᱡᱟᱭ ᱵᱮᱱᱟᱣ ᱮᱱᱟ, ᱟᱨ ᱱᱩᱭ ᱫᱚ ᱦᱟᱸᱜ ᱢᱤᱫᱴᱮᱱ ᱯᱚᱱᱰᱤᱛ᱾ ᱛᱚ ᱱᱩᱭ ᱴᱷᱮᱡ ᱫᱚ ᱪᱮᱫ ᱦᱚᱸ ᱵᱟᱝ ᱛᱟᱦᱮᱸ ᱠᱟᱱ ᱛᱟᱭᱟ᱾ ᱢᱟᱱᱮ ᱯᱟᱹᱦᱤᱞ ᱫᱚ ᱱᱚᱝᱠᱟ ᱦᱩᱭᱱᱟ ᱡᱮ ᱩᱱᱤ ᱥᱩᱫᱟᱢᱟ ᱜᱮ ᱦᱟᱸᱜ ᱠᱨᱤᱥᱱᱚ ᱴᱷᱮᱡ ᱮ ᱪᱟᱞᱟᱣᱱᱟ᱾ ᱩᱱᱤ ᱵᱟᱰᱟᱭ ᱠᱮᱫᱟ ᱡᱮ ᱩᱱᱤ ᱫᱚ ᱢᱟᱨᱟᱝ ᱨᱟᱡᱟ ᱠᱟᱱᱟᱭ, ᱩᱱᱤ ᱴᱷᱮᱡ ᱪᱟᱞᱟᱣᱱᱟ᱾ ᱛᱚ ᱩᱱᱤ ᱴᱷᱮᱡ ᱪᱮᱫ ᱮ ᱤᱫᱤ ᱠᱮᱫᱟ? ᱪᱮᱫ ᱜᱮ ᱤᱫᱤ ᱞᱟᱹᱜᱤᱫ ᱩᱱᱤ ᱴᱷᱮᱱ ᱵᱟᱹᱱᱩᱜᱼᱟ᱾ ᱛᱚ ᱩᱱᱤ ᱵᱩᱴ ᱞᱚᱦᱚᱫ ᱩᱱᱤ ᱴᱷᱮᱱ ᱤᱫᱤ ᱠᱮᱫᱟ᱾ ᱢᱮᱱᱠᱷᱟᱱ ᱠᱨᱤᱥᱱᱚ ᱩᱱᱤ ᱟᱹᱰᱤ ᱫᱟᱨᱟᱢ ᱠᱮᱫᱮᱭᱟ, ᱟᱹᱰᱤ ᱵᱮᱥᱛᱮ ᱫᱟᱨᱟᱢ ᱠᱮᱫᱮᱭᱟ, ᱟᱹᱰᱤ ᱥᱣᱟᱜᱚᱛ ᱠᱮᱫᱮᱭᱟ, ᱩᱱᱤ welcome ᱠᱮᱫᱮᱭᱟᱭ ᱟᱹᱰᱤ ᱵᱮᱥᱛᱮ᱾ ᱟᱨ ᱩᱱᱤ ᱟᱡ ᱴᱷᱮᱡ ᱠᱷᱚᱱ ᱵᱮᱥ ᱡᱚᱢ ᱦᱚᱪᱚ ᱠᱟᱛᱮ ᱠᱩᱞ ᱠᱟᱫᱮᱭᱟ, ᱥᱚᱱᱟ ᱨᱩᱯᱟᱹ ᱟᱱᱛᱮ ᱠᱩᱞ ᱠᱟᱫᱮᱭᱟ᱾ ᱩᱱᱤ ᱱᱚᱣᱟ ᱫᱚ ᱵᱟᱭ ᱦᱩᱫᱤᱥ ᱞᱮᱜᱼᱟ ᱡᱮ ᱤᱧ ᱦᱟᱸᱜ ᱡᱮ ᱱᱚᱜᱼᱚ ᱱᱤᱭᱟᱹ ᱥᱟᱸᱫᱮᱥ ᱮ ᱟᱹᱜᱩᱣᱟᱫᱤᱧᱟ, ᱵᱩᱴ ᱞᱚᱦᱚᱫ ᱮ ᱟᱹᱜᱩᱣᱟᱫᱤᱧᱟ᱾ ᱟᱨ ᱩᱱᱤ ᱴᱷᱮᱱ ᱦᱚᱸ ᱡᱚᱠᱷᱚᱱᱮ ᱪᱟᱞᱟᱣᱱᱟ, ᱩᱱᱤ ᱴᱷᱮᱱ ᱦᱚᱸ ᱤᱱᱟᱹ ᱠᱚᱜᱮᱭ ᱡᱚᱢ ᱠᱮᱜᱼᱟᱭ᱾ ᱛᱚ ᱱᱚᱝᱠᱟᱱᱟᱜ ᱠᱚ ᱢᱮᱛᱟᱜᱼᱟ ᱜᱟᱛᱮ ᱫᱚ᱾ ᱜᱟᱛᱮ ᱫᱚ ᱚᱱᱟ ᱫᱚ ᱵᱟᱠᱚ ᱢᱮᱛᱟᱜᱼᱟ ᱡᱮ ᱟᱢ ᱩᱱᱤ ᱴᱷᱮᱱ ᱮᱢ ᱪᱟᱞᱟᱣᱱᱟ ᱛᱚ ᱨᱮᱸᱜᱮᱡ ᱨᱮᱦᱚᱸᱭ ᱟᱢ ᱡᱟᱦᱟᱸᱴᱟᱜ ᱮᱢ ᱡᱚᱢ ᱦᱚᱪᱚ ᱠᱟᱫᱮᱭᱟ ᱚᱱᱟᱜᱮ ᱡᱚᱢ ᱛᱟᱭ ᱢᱮ, ᱚᱱᱟ ᱫᱚ ᱜᱟᱛᱮ ᱫᱚ ᱵᱟᱠᱚ ᱢᱮᱛᱟᱜᱼᱟ᱾ ᱟᱨ ᱡᱩᱫᱤ ᱱᱚᱝᱠᱟ ᱦᱩᱭᱩᱜ ᱠᱟᱱᱟ ᱜᱟᱛᱮ ᱠᱚ, ᱡᱮ ᱫᱤᱠᱩ ᱴᱷᱮᱡ ᱡᱩᱫᱤ ᱯᱮ ᱪᱟᱞᱟᱜ ᱠᱟᱱᱟ, ᱩᱱᱠᱩ ᱡᱩᱫᱤ ᱠᱚ ᱡᱚᱢ ᱦᱚᱪᱚᱭᱮᱫ ᱯᱮ, ᱡᱩᱫᱤ ᱠᱟᱹᱥᱤ ᱡᱤᱞ ᱠᱚ ᱡᱚᱢ ᱦᱚᱪᱚᱭᱮᱫ ᱯᱮ, ᱟᱨ ᱟᱯᱮ ᱴᱷᱮᱡ ᱠᱚ ᱦᱮᱡ ᱞᱮᱱ ᱨᱮᱦᱚᱸ ᱡᱩᱫᱤ ᱚᱱᱟ ᱜᱮᱠᱚ ᱰᱤᱢᱟᱱᱰ ᱮᱜᱼᱟ, ᱟᱯᱮ ᱦᱚᱸ ᱠᱟᱹᱥᱤ ᱡᱤᱞ ᱯᱮ ᱡᱚᱢ ᱦᱚᱪᱚᱭᱮᱫ ᱠᱚᱣᱟ ᱡᱚᱵᱚᱨᱡᱚᱥᱛᱤ ᱠᱩᱞᱟᱹᱣ ᱠᱟᱛᱮ, ᱛᱚ ᱵᱩᱡᱷᱟᱹᱣ ᱯᱮ ᱱᱚᱣᱟ ᱫᱚ ᱜᱟᱛᱮ ᱫᱚ ᱵᱟᱝ ᱠᱟᱱᱟ, ᱱᱚᱣᱟ ᱫᱚ ᱟᱨᱦᱚᱸ ᱪᱷᱩᱣᱟᱪᱷᱩᱛ ᱯᱮ ᱵᱟᱲᱦᱟᱣᱮᱜᱼᱟ᱾ ᱱᱚᱣᱟ ᱫᱚ ᱩᱸᱪᱟ ᱱᱤᱪᱟ ᱯᱮ, ᱩᱸᱪ ᱱᱤᱪ ᱡᱟᱦᱟᱸ ᱟᱵᱚᱣᱟᱜ ᱥᱚᱢᱟᱡᱽ ᱨᱮ ᱢᱮᱱᱟᱜᱼᱟ, ᱚᱱᱟ ᱟᱨᱦᱚᱸ ᱯᱮ ᱵᱟᱲᱦᱟᱣᱮᱜᱼᱟ᱾ ᱡᱟᱦᱟᱸ ᱪᱷᱩᱣᱟᱪᱷᱩᱛ ᱢᱮᱱᱟᱜᱼᱟ, ᱚᱱᱟ ᱟᱨᱦᱚᱸ ᱯᱮ ᱵᱟᱲᱦᱟᱣᱮᱜᱼᱟ᱾ ᱟᱯᱮ ᱯᱮ ᱵᱩᱡᱷᱟᱹᱣᱮᱫ ᱜᱮᱭᱟ ᱡᱮ, ᱟᱯᱮ ᱯᱮ ᱦᱩᱫᱤᱥᱮᱫ ᱜᱮᱭᱟ ᱡᱮ ᱤᱧ ᱫᱚ ᱞᱟᱹᱴᱩ ᱦᱚᱲ ᱠᱟᱹᱱᱟᱹᱧ, ᱤᱧ ᱴᱷᱮᱡ ᱫᱚ ᱯᱩᱭᱥᱟᱹ ᱢᱮᱱᱟᱜᱼᱟ᱾ ᱛᱚ ᱡᱩᱫᱤ ᱟᱢ ᱴᱷᱮᱡ ᱯᱩᱭᱥᱟᱹ ᱢᱮᱱᱟᱜᱼᱟ, ᱟᱢ ᱴᱷᱮᱡ ᱞᱟᱹᱴᱩ ᱦᱚᱲ ᱠᱟᱱᱟᱢ ᱟᱢ, ᱛᱚ ᱟᱹᱫᱤᱵᱟᱹᱥᱤ ᱠᱚᱦᱚᱸ, ᱟᱵᱚ ᱥᱟᱱᱛᱟᱞ ᱠᱚᱦᱚᱸ ᱟᱢ ᱥᱟᱶ ᱥᱚᱵ ᱥᱚᱢᱚᱭ ᱠᱚ ᱟᱹᱪᱩᱨ ᱵᱟᱲᱟᱭ ᱠᱟᱱᱟ, ᱩᱱᱠᱩ ᱦᱚᱸ ᱚᱱᱟ ᱡᱤᱞ ᱜᱮ ᱪᱟᱜ ᱵᱟᱢ ᱡᱚᱢ ᱦᱚᱪᱚ ᱞᱮᱫ ᱠᱚᱣᱟ, ᱠᱟᱹᱥᱤ ᱡᱤᱞ ᱜᱮ ᱪᱟᱜ ᱵᱟᱢ ᱡᱚᱢ ᱦᱚᱪᱚ ᱞᱮᱫ ᱠᱚᱣᱟ? ᱫᱤᱠᱩ ᱞᱟᱹᱜᱤᱫ ᱫᱚ ᱦᱟᱱᱮ ᱠᱟᱹᱥᱤ ᱡᱤᱞᱮᱢ ᱵᱮᱵᱚᱥᱛᱟ ᱠᱮᱜᱼᱟ ᱟᱨ ᱦᱚᱲ ᱞᱟᱹᱜᱤᱫ ᱫᱚ ᱚᱱᱮ ᱥᱤᱢ ᱡᱤᱞᱮᱢ ᱵᱮᱵᱚᱥᱛᱟ ᱠᱮᱜᱼᱟ᱾ ᱩᱱᱠᱩ ᱫᱚ 600 ᱴᱟᱠᱟ ᱨᱮᱱ ᱢᱟᱹᱞᱤᱠᱮᱢ, 600 ᱴᱟᱠᱟ ᱨᱮᱱ ᱦᱚᱲᱮᱢ ᱦᱩᱭ ᱦᱚᱪᱚ ᱠᱮᱫ ᱠᱚᱣᱟ, 700 ᱴᱟᱠᱟ ᱨᱮᱱ, ᱟᱨ ᱱᱩᱠᱩ ᱫᱚ 150 ᱴᱟᱠᱟ ᱨᱮᱱ᱾ ᱪᱮᱫ ᱟᱵᱚ ᱟᱹᱫᱤᱵᱟᱹᱥᱤ ᱫᱚ ᱤᱱᱟᱹᱜ ᱴᱟᱠᱟ ᱨᱮᱱ ᱠᱟᱱᱟ ᱵᱚᱱ, 150 ᱴᱟᱠᱟ ᱨᱮᱱ ᱠᱟᱱᱟ ᱵᱚᱱ? ᱤᱱᱟᱹᱜ ᱞᱟᱛᱟᱨ ᱨᱮ ᱢᱮᱱᱟᱜ ᱵᱚᱱᱟ ᱟᱵᱚ ᱫᱚ? ᱟᱯᱮ ᱜᱮ ᱢᱟ ᱱᱚᱣᱟ ᱯᱮ ᱫᱮᱠᱷᱟᱣᱮᱜᱼᱟ ᱡᱮ ᱟᱵᱚ ᱫᱚᱵᱚᱱ ᱞᱟᱛᱟᱨ ᱜᱮᱭᱟ, ᱟᱵᱚ ᱫᱚᱵᱚᱱ ᱮᱠᱫᱚᱢ ᱱᱤᱠᱨᱤᱥᱴᱚ ᱦᱚᱲ ᱠᱟᱱᱟ ᱵᱚᱱ, ᱮᱠᱫᱚᱢ ᱵᱟᱹᱲᱤᱡ ᱦᱚᱲ ᱠᱟᱱᱟ ᱵᱚᱱ, ᱟᱵᱚ ᱫᱚ ᱞᱚᱥᱚᱫ ᱨᱮᱱ ᱦᱚᱲ ᱠᱟᱱᱟ ᱵᱚᱱ, ᱟᱨ ᱩᱱᱠᱩ ᱫᱚ ᱢᱟᱱᱮ ᱠᱩᱴᱷᱟᱹᱲ ᱨᱮᱱ ᱦᱚᱲ ᱠᱟᱱᱟ ᱠᱚ, ᱵᱮᱥ ᱦᱚᱲ ᱠᱟᱱᱟ ᱠᱚ᱾ ᱱᱚᱰᱮ ᱜᱮ ᱟᱯᱮ ᱦᱚᱸᱯᱮ ᱫᱮᱠᱷᱟᱣᱮᱫ᱾ ᱫᱤᱠᱩ ᱚᱱᱟᱨᱮ ᱪᱮᱫ ᱠᱚ ᱵᱩᱡᱷᱟᱹᱣ ᱠᱮᱫᱟ ᱩᱱ ᱜᱷᱟᱹᱲᱤᱡ? ᱦᱮᱸ, ये सब आदिवासी लोग को खिला रहा है उधर में। ᱱᱚᱜᱼᱚ ᱱᱚᱝᱠᱟ ᱩᱱᱠᱩ ᱯᱮ ᱦᱩᱫᱤᱥ ᱦᱚᱪᱚ ᱠᱮᱫ ᱠᱚᱣᱟ ᱯᱮ᱾ ᱛᱟᱛ, उधर मत जाओ, उधर आदिवासी लोग को क्या खिला रहा है यार? अरे खिला रहा है, पोल्ट्री सब खिला रहा है, पोल्ट्री मीट खिला रहा है। हट, उधर नहीं जाएंगे, इधर खाएंगे, हम लोग के लिए इधर है, हम लोग के लिए अच्छा व्यवस्था है। ᱚᱸᱰᱮ ᱜᱮᱯᱮ ᱵᱩᱡᱷᱟᱹᱣ ᱦᱚᱪᱚ ᱠᱮᱫ ᱠᱚᱣᱟ ᱡᱮ ᱩᱱᱠᱩ ᱛᱤᱱᱟᱹᱜ ᱞᱟᱹᱴᱩ ᱜᱮᱭᱟ ᱠᱚ ᱟᱵᱚ ᱴᱷᱮᱱ᱾ ᱩᱱᱠᱩ ᱟᱨᱜᱮ ᱩᱸᱪ ᱱᱤᱪ ᱨᱮᱱᱟᱜ ᱡᱟᱦᱟᱸ ᱥᱚᱢᱟᱡᱽ ᱨᱮ ᱵᱷᱟᱵᱽᱱᱟ ᱢᱮᱱᱟᱜᱼᱟ, ᱚᱱᱟ ᱟᱨᱦᱚᱸ ᱠᱚ ᱫᱚᱦᱚᱭᱟ᱾ ᱪᱷᱩᱣᱟᱪᱷᱩᱛ ᱨᱮᱱᱟᱜ ᱡᱟᱦᱟᱸ ᱦᱮᱣᱟ ᱢᱮᱱᱟᱜᱼᱟ, ᱚᱱᱟ ᱟᱨᱦᱚᱸ ᱠᱚ ᱫᱚᱦᱚᱭᱟ᱾ ᱪᱮᱫᱟᱜ ᱥᱮ ᱟᱠᱚ ᱟᱹᱰᱤ ᱞᱟᱹᱴᱩ ᱠᱚ ᱚᱸᱰᱮ ᱠᱚ ᱞᱮᱠᱷᱟᱜ ᱟᱠᱚ, ᱛᱟᱭᱚᱢ ᱛᱮᱦᱚᱸ ᱩᱱᱠᱩ ᱞᱟᱹᱴᱩ ᱠᱚ ᱞᱮᱠᱷᱟᱜᱼᱟ᱾ ᱪᱮᱫᱟᱜ ᱥᱮ ᱩᱱᱠᱩ ᱞᱟᱹᱴᱩᱢ ᱞᱮᱠᱷᱟ ᱠᱮᱫ ᱠᱚᱣᱟ, ᱛᱚᱵᱮ ᱛᱚᱢ ᱡᱚᱢ ᱦᱚᱪᱚ ᱠᱮᱫ ᱠᱚᱣᱟ᱾ ᱟᱢ ᱫᱚ ᱢᱮᱨᱚᱢ ᱠᱟᱹᱥᱤ ᱡᱤᱞᱮᱢ ᱡᱚᱢ ᱦᱚᱪᱚ ᱠᱮᱫ ᱠᱚᱣᱟ᱾ ᱛᱚ ᱚᱱᱟ ᱤᱭᱟᱹᱛᱮ ᱤᱧ ᱢᱮᱛᱟ ᱯᱮᱭᱟ, ᱡᱟᱦᱟᱸ ᱛᱤᱱᱟᱹᱜ ᱜᱮ ᱠᱤᱥᱟᱹᱬ ᱦᱚᱲ ᱠᱟᱱ ᱛᱟᱵᱚᱱᱟ ᱯᱮ, ᱡᱩᱫᱤ ᱟᱯᱮ ᱴᱷᱮᱱ ᱫᱚᱢ ᱢᱮᱱᱟᱜᱼᱟ, ᱛᱚ ᱡᱚᱛᱚ ᱦᱚᱲ ᱜᱮ ᱢᱤᱫ ᱜᱮ ᱡᱚᱢ ᱦᱚᱪᱚ ᱠᱚᱯᱮ᱾ ᱟᱨ ᱡᱩᱫᱤ ᱫᱚᱢ ᱵᱟᱹᱱᱩᱜᱼᱟ, ᱛᱚ ᱯᱳᱞᱴᱨᱤ ᱡᱤᱞ ᱜᱮ ᱡᱚᱢ ᱦᱚᱪᱚ ᱠᱚᱯᱮ ᱡᱚᱛᱚ ᱦᱚᱲ ᱜᱮ᱾ ᱡᱟᱦᱟᱱᱟᱜ ᱜᱮᱯᱮ ᱡᱚᱢ ᱦᱚᱪᱚ ᱠᱚ, ᱡᱚᱛᱚ ᱦᱚᱲ ᱜᱮ ᱡᱚᱢ ᱦᱚᱪᱚ ᱠᱚᱯᱮ᱾ ᱟᱨ ᱵᱟᱠᱷᱟᱱ ᱟᱯᱮ ᱠᱷᱚᱱ ᱠᱷᱮᱯᱟ ᱫᱚ ᱚᱠᱚᱭ ᱦᱚᱸ ᱵᱟᱹᱱᱩᱜ ᱠᱚᱣᱟ᱾ ᱡᱟᱦᱟᱸᱭ ᱫᱚ ᱢᱚᱱᱮ ᱨᱮᱫᱚ ᱯᱮ ᱞᱮᱠᱷᱟᱜ ᱠᱟᱱᱟ ᱟᱹᱰᱤ ᱞᱟᱹᱴᱩ ᱦᱚᱲ ᱠᱟᱹᱱᱟᱹᱧ, ᱢᱮᱱᱠᱷᱟᱱ ᱟᱢ ᱫᱚ ᱟᱹᱰᱤ ᱠᱟᱹᱴᱤᱡ ᱦᱚᱲ ᱠᱟᱱᱟᱢ ᱟᱨ ᱟᱵᱚᱣᱟᱜ ᱥᱚᱢᱟᱡᱽ ᱦᱚᱸᱢ ᱠᱟᱹᱴᱤᱡ ᱮᱫ ᱛᱟᱵᱚᱱᱟ᱾ ᱟᱵᱚᱣᱟᱜ ᱥᱚᱢᱟᱡᱽ ᱨᱮ ᱟᱹᱰᱤ ᱵᱟᱹᱲᱤᱡ ᱦᱮᱣᱟᱢ ᱱᱚᱰᱮᱢ ᱥᱚᱫᱚᱨᱮᱜᱼᱟ᱾ ᱫᱤᱠᱩ ᱴᱷᱮᱱ ᱟᱹᱰᱤ ᱵᱟᱹᱲᱤᱡ ᱟᱵᱚᱢ ᱥᱚᱫᱚᱨᱮᱫ ᱵᱚᱱᱟ᱾ ᱱᱚᱣᱟ ᱫᱚ ᱟᱹᱰᱤ ᱜᱮ ᱵᱟᱹᱲᱤᱡ ᱦᱩᱭᱩᱜ ᱠᱟᱱᱟ᱾ ᱪᱮᱫᱟᱜ ᱥᱮ ᱟᱢ ᱫᱚ ᱥᱚᱵ ᱥᱚᱢᱚᱭ ᱦᱚᱲ ᱜᱮᱠᱚ ᱜᱚᱲᱚᱣᱟᱢᱟ, ᱜᱚᱡᱚᱜ ᱨᱮ, ᱜᱩᱨᱩᱜ ᱨᱮ, ᱟᱨ ᱵᱟᱯᱞᱟ ᱨᱮ, ᱵᱤᱦᱟᱹ ᱨᱮ, ᱥᱮ ᱡᱚᱛᱚ ᱨᱮᱜᱮ᱾ ᱩᱱᱠᱩ ᱫᱚ ᱫᱤᱠᱩ ᱫᱚ ᱪᱮᱫ ᱚᱸᱰᱮ ᱦᱚᱸᱠᱚ ᱦᱮᱡ ᱟᱠᱟᱱᱟ ᱵᱟᱯᱞᱟ ᱨᱮ? ᱠᱷᱟᱹᱞᱤ ᱚᱱᱟ ᱡᱚᱢ ᱥᱚᱢᱚᱭ ᱠᱚ ᱦᱮᱡ ᱟᱠᱟᱱᱟ, ᱵᱟᱫ ᱵᱟᱹᱠᱤ ᱥᱚᱢᱚᱭ ᱫᱚ ᱟᱢᱨᱮᱱ ᱯᱮᱲᱟ ᱠᱚ ᱜᱚᱲᱚᱣᱟᱜ ᱢᱮᱭᱟ, ᱟᱢᱨᱮᱱ ᱟᱹᱛᱩ ᱦᱚᱲ ᱠᱚ ᱜᱚᱲᱚᱣᱟᱜ ᱢᱮᱭᱟ᱾ ᱢᱮᱱᱠᱷᱟᱱ ᱟᱢ ᱪᱮᱫ ᱮᱢ ᱪᱤᱠᱟᱹ ᱠᱮᱫᱟ? ᱡᱚᱢ ᱥᱚᱢᱚᱭ ᱫᱚ ᱟᱹᱛᱩ ᱦᱚᱲ ᱜᱮᱢ ᱱᱤᱫᱷᱟᱹᱱ ᱠᱮᱫ ᱠᱚᱣᱟ, ᱟᱨ ᱩᱱᱠᱩ ᱫᱤᱠᱩ ᱦᱚᱲ ᱡᱟᱦᱟᱸᱭ ᱠᱚ ᱦᱮᱡ ᱟᱠᱟᱱᱟ, ᱠᱷᱟᱹᱞᱤ ᱡᱚᱢ ᱞᱟᱹᱜᱤᱫ ᱠᱷᱟᱹᱞᱤ ᱠᱚ ᱦᱮᱡ ᱟᱠᱟᱱᱟ, ᱩᱱᱠᱩ ᱜᱮᱢ ᱪᱮᱛᱟᱱ ᱠᱮᱫ ᱠᱚᱣᱟ᱾ ᱥᱚᱵ ᱥᱚᱢᱚᱭ ᱟᱢᱮᱢ ᱦᱟᱹᱥᱩᱜᱼᱟ, ᱩᱱ ᱜᱷᱟᱹᱲᱤᱡ ᱠᱚ ᱦᱚᱨᱦᱚ ᱢᱮᱭᱟ, ᱟᱹᱛᱩ ᱦᱚᱲ ᱜᱮᱠᱚ ᱦᱚᱨᱦᱚ ᱢᱮᱭᱟ, ᱟᱢᱨᱮᱱ ᱯᱮᱲᱟ ᱦᱚᱲ ᱠᱚ ᱦᱚᱨᱦᱚ ᱢᱮᱭᱟ᱾ ᱢᱮᱱᱠᱷᱟᱱ ᱟᱢᱨᱮᱱ ᱯᱮᱲᱟ ᱦᱚᱲ ᱫᱚ 150 ᱴᱟᱠᱟ ᱠᱮᱫ ᱠᱚᱣᱟᱢ, ᱟᱨ ᱡᱟᱦᱟᱸᱭ ᱫᱤᱠᱩ ᱠᱟᱱᱟ ᱠᱚ, ᱡᱟᱦᱟᱸᱭ ᱵᱟᱠᱚ ᱦᱚᱨᱦᱚ ᱢᱮᱭᱟ, ᱩᱱᱠᱩ ᱟᱢ ᱴᱷᱮᱱ ᱞᱟᱵᱷ ᱧᱮᱞ ᱠᱟᱛᱮ ᱠᱚ ᱯᱮᱲᱟᱜ ᱠᱟᱱᱟ, ᱟᱢ ᱴᱷᱮᱱ ᱱᱤᱛ ᱢᱮᱱᱟᱜ ᱛᱮᱠᱚ ᱯᱮᱲᱟᱜ ᱠᱟᱱᱟ᱾ ᱚᱱᱠᱟ ᱠᱷᱟᱱ ᱫᱚ ᱨᱮᱸᱜᱮᱡ ᱨᱮᱸᱜᱮᱡ ᱦᱚᱲ ᱴᱷᱮᱱ ᱩᱠᱩᱨ ᱠᱚ ᱯᱮᱲᱟᱜ ᱠᱟᱱᱟ? ᱵᱟᱠᱚ ᱯᱮᱲᱟᱜ ᱠᱟᱱᱟ ᱥᱮ᱾ ᱩᱱᱠᱩ ᱠᱚᱫᱚ 700 ᱴᱟᱠᱟ ᱨᱮᱱᱮᱢ ᱵᱮᱱᱟᱣ ᱠᱮᱫ ᱠᱚᱣᱟ᱾ ᱛᱚ ᱱᱚᱜᱼᱚ ᱱᱤᱭᱟᱹ ᱜᱮ ᱠᱟᱛᱷᱟ ᱛᱟᱦᱮᱸ ᱠᱟᱱᱟ ᱛᱮᱦᱮᱧᱟᱜ ᱫᱚ᱾ ᱡᱩᱫᱤ ᱱᱚᱝᱠᱟ ᱡᱟᱦᱟᱸ ᱠᱚᱨᱮ ᱦᱩᱭ ᱠᱟᱱᱟ ᱟᱯᱮ ᱟᱥᱯᱟᱥ ᱨᱮ, ᱛᱚ ᱱᱚᱣᱟ ᱵᱷᱤᱰᱤᱭᱳ ᱠᱩᱞ ᱟᱠᱚ, ᱩᱱᱠᱩ ᱫᱷᱟᱹᱵᱤᱡ ᱵᱷᱮᱡᱟᱣ ᱠᱚ ᱛᱟᱵᱚᱱ ᱯᱮ᱾ ᱩᱱᱠᱩ ᱫᱷᱟᱹᱵᱤᱡ ᱱᱚᱣᱟ ᱵᱷᱤᱰᱤᱭᱳ ᱯᱮ ᱵᱷᱮᱡᱟᱣ ᱞᱮᱠᱷᱟᱱ, ᱥᱚᱫᱚᱨ ᱞᱮᱠᱷᱟᱱ, ᱩᱱᱠᱩ ᱠᱚ ᱧᱮᱞᱟ ᱟᱨ ᱠᱟᱹᱡ ᱨᱮᱦᱚᱸ ᱩᱱᱠᱩ ᱠᱚ ᱦᱩᱫᱤᱥ ᱛᱟᱵᱚᱱᱟ ᱟᱨ ᱱᱚᱝᱠᱟ ᱟᱵᱚ ᱥᱚᱢᱟᱡᱽ ᱨᱮ ᱵᱟᱝ ᱦᱩᱭᱩᱜᱼᱟ᱾ ᱟᱨ ᱤᱧ ᱱᱤᱛᱤᱧ ᱢᱮᱱᱮᱫ ᱛᱟᱵᱚᱱᱟ, ᱱᱤᱭᱟᱹ ᱵᱚᱪᱷᱚᱨ ᱫᱚ ᱡᱟᱦᱟᱸ ᱜᱮ ᱦᱩᱭᱮᱱ ᱦᱩᱭᱱᱟ, ᱢᱮᱱᱠᱷᱟᱱ ᱱᱮᱠᱥᱴ ᱵᱚᱪᱷᱚᱨ ᱫᱚ, ᱫᱟᱨᱟᱭ ᱠᱟᱱ ᱵᱚᱪᱷᱚᱨ ᱫᱚ ᱡᱮᱢᱚᱱ ᱱᱚᱝᱠᱟ ᱵᱟᱝ ᱦᱩᱭᱩᱜ, ᱚᱠᱟ ᱨᱮᱜᱮ ᱡᱮᱢᱚᱱ ᱱᱚᱝᱠᱟ ᱵᱟᱝ ᱦᱩᱭᱩᱜ᱾ ᱟᱨ ᱱᱤᱛ ᱦᱚᱸ ᱡᱮᱢᱚᱱ ᱟᱥᱟᱲ ᱨᱮ ᱵᱟᱯᱞᱟ ᱢᱮᱱᱟᱜ ᱜᱮᱭᱟ, ᱛᱚ ᱡᱟᱦᱟᱸᱭ ᱠᱚ ᱡᱩᱫᱤ ᱠᱤᱥᱟᱹᱬ ᱦᱚᱲ ᱱᱚᱝᱠᱟ ᱢᱮᱱᱟᱜ ᱯᱮ ᱛᱟᱵᱚᱱᱟ, ᱱᱚᱠᱨᱤ ᱪᱟᱹᱠᱨᱤ ᱦᱚᱲ ᱥᱮ ᱟᱨᱦᱚᱸ ᱵᱤᱡᱽᱱᱮᱥ ᱛᱮᱯᱮ ᱞᱟᱦᱟ ᱟᱠᱟᱱ ᱛᱟᱵᱚᱱᱟ, ᱛᱚ ᱱᱚᱝᱠᱟ ᱫᱚ ᱛᱤᱥ ᱜᱮ ᱟᱞᱚᱯᱮ ᱠᱚᱨᱟᱣ ᱛᱟᱵᱚᱱᱟ᱾ ᱡᱟᱦᱟᱱᱟᱜ ᱜᱮ ᱥᱚᱢᱟᱱ ᱜᱮ ᱡᱚᱢ ᱦᱚᱪᱚ ᱠᱚ ᱛᱟᱵᱚᱱ ᱯᱮ᱾ ᱪᱮᱫᱟᱜ ᱥᱮ ᱤᱧ ᱱᱚᱝᱠᱟ ᱦᱚᱸᱧ ᱧᱮᱞ ᱟᱠᱟᱫ ᱡᱮ ᱟᱹᱫᱤᱵᱟᱹᱥᱤ ᱫᱚ, ᱡᱩᱫᱤ ᱟᱹᱫᱤᱵᱟᱹᱥᱤ ᱫᱚ ᱩᱱᱤ ᱡᱩᱫᱤ ᱢᱤᱫᱴᱮᱱ ᱢᱩᱠᱷᱤᱭᱟᱹ ᱦᱚᱸ ᱠᱟᱱᱟᱭ, ᱩᱱᱟᱹᱜ ᱥᱮᱬᱟ ᱦᱚᱲ ᱦᱚᱸ ᱠᱟᱱᱟᱭ, ᱛᱚ ᱩᱱᱤ ᱦᱚᱸ ᱟᱢ ᱫᱚ ᱯᱳᱞᱴᱨᱤ ᱡᱤᱞ ᱜᱮᱢ ᱡᱚᱢ ᱦᱚᱪᱚᱭᱮᱫᱮ ᱠᱟᱱᱟ, ᱦᱚᱲ ᱥᱮᱫ ᱜᱮᱢ ᱫᱩᱲᱩᱵ ᱟᱠᱟᱫᱮᱭᱟ ᱦᱟᱸᱜ᱾ ᱟᱨ ᱡᱟᱦᱟᱸᱭ ᱡᱩᱫᱤ ᱫᱤᱠᱩ ᱠᱟᱱᱟᱭ, ᱛᱚ ᱩᱱᱤ ᱫᱚ ᱚᱱᱟ ᱯᱚᱠᱚᱲᱤ ᱠᱚᱦᱚᱸᱭ ᱪᱷᱟᱠᱟᱣ ᱮᱫᱟ, ᱡᱩᱫᱤ ᱚᱱᱟ ᱯᱟᱱ ᱠᱚᱦᱚᱸᱭ ᱟᱹᱠᱷᱨᱤᱧ ᱮᱫᱟ ᱡᱩᱫᱤ, ᱛᱚ ᱩᱱᱤ ᱫᱚ ᱢᱮᱨᱚᱢ ᱠᱟᱹᱥᱤ ᱥᱮᱫ ᱮᱢ ᱤᱫᱤ ᱠᱮᱫᱮᱭᱟ, ᱛᱚ ᱩᱱᱤᱭᱟᱜ ᱵᱷᱮᱞᱩ ᱛᱤᱱᱟᱹᱜ ᱮᱢ ᱵᱟᱲᱦᱟᱣ ᱠᱮᱫ ᱛᱟᱭᱟ? ᱩᱱᱤ ᱡᱩᱫᱤ ᱴᱚᱢᱯᱟ ᱠᱚᱜᱮ ᱟᱹᱠᱷᱨᱤᱧ ᱵᱟᱲᱟᱭᱟ, ᱴᱚᱢᱯᱟ ᱠᱚᱜᱮ ᱦᱟᱛᱟᱣ ᱵᱟᱲᱟᱭᱟ, ᱛᱮ ᱮᱱᱛᱮ ᱨᱮᱦᱚᱸ ᱩᱱᱤᱭᱟᱜ ᱵᱷᱮᱞᱩ ᱫᱚ ᱡᱟᱫᱟ ᱜᱮᱭᱟ᱾ ᱛᱚ ᱟᱯᱮ ᱜᱮ ᱢᱟ ᱱᱚᱰᱮ ᱢᱟ ᱪᱷᱩᱣᱟᱪᱷᱩᱛ ᱢᱟᱯᱮ ᱵᱟᱹᱲᱛᱤ ᱦᱚᱪᱚᱭᱮᱫᱼᱟ, ᱩᱱᱠᱩᱣᱟᱜ ᱢᱚᱱᱮ ᱨᱮ ᱱᱚᱣᱟ ᱯᱮ ᱡᱟᱱᱟᱢ ᱦᱚᱪᱚᱭᱮᱫᱼᱟ ᱡᱮ ᱟᱞᱮ ᱫᱚ ᱞᱟᱹᱴᱩ ᱜᱮᱭᱟᱞᱮ, ᱟᱞᱮ ᱫᱚ ᱱᱩᱠᱩ ᱥᱟᱞᱟᱜ ᱡᱚᱴᱮᱫᱚᱜ ᱞᱟᱹᱠᱛᱤ ᱠᱟᱱ ᱛᱟᱞᱮᱭᱟ, ᱱᱩᱠᱩ ᱫᱚ ᱞᱟᱛᱟᱨ ᱢᱟᱱᱟᱣ ᱞᱟᱹᱠᱛᱤ ᱠᱟᱱ ᱛᱟᱞᱮᱭᱟ᱾ ᱛᱚ ᱱᱚᱣᱟ ᱜᱮ ᱛᱮᱦᱮᱧᱟᱜ ᱵᱷᱤᱰᱤᱭᱳ ᱫᱚ ᱛᱟᱦᱮᱸ ᱠᱟᱱᱟ᱾ ᱟᱨᱦᱚᱸ ᱱᱚᱣᱟ ᱵᱟᱵᱚᱫ ᱛᱮ ᱟᱨᱦᱚᱸ ᱵᱷᱤᱰᱤᱭᱳ ᱦᱤᱡᱩᱜ ᱛᱟᱵᱚᱱᱟ᱾ ᱛᱚ ᱟᱯᱮ ᱴᱷᱮᱱ ᱫᱚ ᱱᱤᱭᱟᱹ ᱜᱮ ᱟᱨᱫᱟᱥ ᱢᱮᱱᱟᱜᱼᱟ ᱡᱮ ᱱᱚᱣᱟ ᱵᱷᱤᱰᱤᱭᱳ ᱩᱱᱠᱩ ᱠᱚᱴᱷᱮᱱ ᱥᱚᱫᱚᱨ ᱛᱟᱵᱚᱱ ᱯᱮ ᱥᱮ ᱵᱷᱮᱡᱟ ᱛᱟᱵᱚᱱ ᱯᱮ, ᱠᱩᱞ ᱛᱟᱵᱚᱱ ᱯᱮ ᱱᱚᱣᱟ ᱵᱷᱤᱰᱤᱭᱳ᱾ ᱡᱟᱦᱟᱸᱭ ᱱᱚᱝᱠᱟ ᱠᱚ ᱦᱩᱫᱤᱥᱮᱫ ᱛᱟᱵᱚᱱᱟ ᱡᱮ ᱩᱱᱠᱩ ᱫᱤᱠᱩ ᱥᱟᱞᱟᱜ ᱠᱚ ᱜᱟᱛᱮᱜ ᱠᱟᱱᱟ ᱟᱨ ᱫᱤᱠᱩ ᱫᱚ ᱡᱩᱫᱟᱹ ᱛᱮᱠᱚ ᱡᱚᱢ ᱦᱚᱪᱚᱭᱮᱫ ᱠᱚᱣᱟ ᱟᱨ ᱦᱚᱲ ᱫᱚ ᱡᱩᱫᱟᱹ ᱛᱮᱠᱚ ᱡᱚᱢ ᱦᱚᱪᱚᱭᱮᱫ ᱠᱚᱣᱟ᱾ ᱦᱚᱲ ᱫᱚ 1 ᱴᱟᱠᱟ ᱨᱮᱱᱟᱜ ᱠᱚ ᱡᱚᱢ ᱦᱚᱪᱚᱭᱮᱫ ᱠᱚ ᱠᱷᱟᱡ ᱫᱤᱠᱩ ᱫᱚ 10 ᱴᱟᱠᱟ ᱨᱮᱱᱟᱜ ᱠᱚ ᱡᱚᱢ ᱦᱚᱪᱚᱭᱮᱫ ᱠᱚᱣᱟ᱾ ᱟᱨ ᱠᱟᱹᱢᱤ ᱨᱮᱫᱚ ᱦᱚᱲ ᱫᱚ 10 ᱴᱟᱠᱟ ᱨᱮᱱᱟᱜ ᱠᱚ ᱠᱟᱹᱢᱤ ᱦᱚᱪᱚᱭᱮᱫ ᱠᱚᱣᱟ, ᱫᱤᱠᱩ ᱫᱚ 1 ᱴᱟᱠᱟ ᱨᱮᱱᱟᱜ ᱦᱚᱸ ᱵᱟᱠᱚ ᱠᱟᱹᱢᱤ ᱦᱚᱪᱚᱭᱮᱫ ᱠᱚᱣᱟ᱾ ᱛᱚᱵᱮ ᱚᱱᱠᱟᱱ ᱴᱷᱮᱱ ᱱᱚᱣᱟ ᱥᱮᱴᱮᱨ ᱛᱟᱵᱚᱱ ᱯᱮ, ᱡᱟᱛᱮ ᱩᱱᱠᱩ ᱠᱚ ᱵᱩᱡᱷᱟᱹᱣ ᱟᱨ ᱱᱮᱠᱥᱴ ᱤᱭᱟᱨ ᱠᱷᱚᱱ ᱥᱮ ᱦᱤᱡᱩᱜ ᱠᱟᱱ ᱵᱚᱪᱷᱚᱨ ᱠᱷᱚᱱ ᱥᱮ ᱱᱮᱥ ᱦᱚᱸ ᱡᱟᱦᱟᱸ ᱟᱥᱟᱲ ᱨᱮ ᱠᱟᱱᱟ, ᱚᱱᱟ ᱨᱮ ᱡᱩᱫᱤ ᱡᱟᱦᱟᱸᱭ ᱵᱟᱠᱚ ᱵᱟᱯᱞᱟᱣ ᱠᱟᱱᱟ, ᱱᱚᱝᱠᱟ ᱫᱚ ᱵᱟᱠᱚ ᱠᱟᱹᱢᱤ ᱛᱟᱵᱚᱱ ᱢᱟ᱾ ᱛᱚᱵᱮ ᱴᱷᱤᱠ ᱜᱮᱭᱟ, ᱱᱤᱭᱟᱹ ᱠᱚ ᱢᱮᱱ ᱠᱟᱛᱮ ᱜᱮ ᱛᱮᱦᱮᱧᱟᱜ ᱵᱷᱤᱰᱤᱭᱳ ᱫᱚᱧ ᱢᱩᱪᱟᱹᱫᱮᱜᱼᱟ᱾ ᱢᱟ ᱥᱟᱱᱟᱢ ᱠᱚ ᱡᱚᱦᱟᱨ᱾